ᱫᱩᱢᱠᱟ ᱨᱮᱭᱟᱜ ᱨᱮᱞᱣᱮ ᱥᱴᱮᱥᱚᱱ ᱨᱮ ᱚᱞᱪᱤᱠᱤ ᱛᱮ ᱚᱞ ᱟᱠᱟᱱ ᱛᱟᱦᱮᱸᱫ, ᱚᱱᱟ ᱠᱚ ᱢᱮᱴᱟᱣ ᱠᱮᱫᱟ ᱟᱨ ᱵᱚᱫᱚᱞ ᱛᱮ ᱫᱮᱣᱱᱟᱜᱽᱨᱤ ᱛᱮ ᱠᱚ ᱚᱞ ᱠᱮᱫᱟ᱾ ᱢᱟᱨᱟᱝ ᱵᱩᱨᱩ ᱨᱮ ᱦᱩᱭ ᱥᱟᱹᱛ ᱮᱱᱟ ᱵᱟᱦᱟ ᱵᱚᱸᱜᱟ, ᱡᱟᱦᱟᱸ ᱨᱮᱫᱚ ᱜᱟᱫᱮᱞ ᱜᱟᱫᱮᱞ ᱫᱮᱥ ᱫᱤᱥᱚᱢ ᱠᱷᱚᱱ ᱦᱚᱲ ᱠᱚ ᱡᱟᱣᱨᱟᱭᱮᱱᱟ᱾ ᱱᱤᱛᱚᱜ ᱠᱷᱚᱵᱚᱨ ᱥᱟᱢᱮᱞᱟᱭ ᱛᱮ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱟᱹᱰᱤ ᱫᱤᱱ ᱠᱷᱚᱡ ᱜᱮ ᱢᱤᱫ ᱨᱟᱯᱟᱪᱟᱜ ᱥᱮ ᱵᱚᱱ ᱢᱮᱱ ᱠᱮᱭᱟ, ᱡᱟᱦᱟᱸ ᱫᱚ ᱚᱞᱪᱤᱠᱤ ᱤᱫᱤ ᱠᱟᱛᱮ ᱫᱩᱢᱠᱟ, ᱢᱮᱱᱫᱚ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱨᱮ ᱟᱹᱰᱤ ᱜᱮ ᱨᱟᱯᱟᱪᱟᱜ ᱥᱮ ᱪᱟᱨᱪᱟ ᱨᱮ ᱢᱮᱱᱟᱜᱼᱟ ᱟᱹᱰᱤ ᱫᱤᱱ ᱠᱷᱚᱱ ᱜᱮ᱾ ᱢᱮᱱᱠᱷᱟᱱ ᱠᱤᱪᱷᱩ ᱫᱤᱱ ᱢᱟᱲᱟᱝ ᱨᱮ ᱫᱩᱢᱠᱟ ᱨᱮᱭᱟᱜ ᱨᱮᱞᱣᱮ ᱥᱴᱮᱥᱚᱱ ᱨᱮ ᱚᱞᱪᱤᱠᱤ ᱛᱮ ᱚᱞ ᱟᱠᱟᱱᱟ᱾ ᱫᱩᱢᱠᱟ ᱨᱮᱭᱟᱜ ᱨᱮᱞᱣᱮ ᱥᱴᱮᱥᱚᱱ ᱨᱮ ᱚᱞᱪᱤᱠᱤ ᱛᱮ ᱚᱞ ᱟᱠᱟᱱ ᱠᱷᱟᱹᱛᱤᱨ ᱟᱹᱰᱤᱜᱟᱱ ᱦᱚᱲ ᱜᱚᱨᱚᱵᱽ ᱠᱚ ᱟᱹᱭᱠᱟᱹᱣ ᱞᱮᱫᱟ᱾ ᱱᱚᱝᱠᱟ ᱟᱹᱰᱤᱜᱟᱱ ᱦᱚᱲ ᱦᱚᱯᱚᱱ ᱟᱠᱚᱣᱟᱜ ᱩᱯᱨᱩᱢ ᱞᱮᱠᱟ ᱠᱚ ᱵᱩᱡᱷᱟᱹᱣ ᱞᱮᱫᱟ᱾ ᱢᱮᱱᱠᱷᱟᱱ ᱱᱤᱛᱚᱜ ᱡᱟᱦᱟᱸ ᱥᱳᱥᱟᱞ ᱢᱤᱰᱤᱭᱟ ᱨᱮ ᱥᱮ ᱢᱤᱫ ᱯᱷᱳᱴᱳ ᱵᱷᱟᱭᱨᱟᱞ ᱵᱟᱲᱟᱭ ᱠᱟᱱᱟ, ᱡᱟᱦᱟᱸ ᱫᱚ ᱧᱮᱞᱚᱜ ᱠᱟᱱᱟ, ᱡᱟᱦᱟᱸ ᱢᱟᱲᱟᱝ ᱚᱞᱪᱤᱠᱤ ᱛᱮ ᱚᱞ ᱟᱠᱟᱱ ᱛᱟᱦᱮᱸᱫ, ᱚᱱᱟ ᱚᱞ ᱢᱮᱴᱟᱣ ᱠᱟᱛᱮ ᱚᱸᱰᱮ ᱫᱮᱣᱱᱟᱜᱽᱨᱤ ᱛᱮ ᱰᱩᱢᱠᱟᱹ ᱚᱞ ᱟᱠᱟᱱᱟ᱾ ᱱᱚᱝᱠᱟ ᱢᱤᱫ ᱪᱤᱛᱟᱹᱨ ᱵᱷᱟᱭᱨᱟᱞ ᱟᱠᱟᱱᱟ ᱥᱮ ᱢᱤᱫ ᱪᱤᱛᱟᱹᱨ ᱟᱹᱰᱤ ᱥᱳᱥᱟᱞ ᱢᱤᱰᱤᱭᱟ ᱨᱮ ᱧᱮᱞᱚᱜ ᱠᱟᱱᱟ᱾ ᱢᱮᱱᱠᱷᱟᱱ ᱱᱚᱣᱟ ᱛᱤᱱᱟᱹᱜ ᱥᱟᱹᱨᱤᱭᱟ ᱥᱮ ᱠᱷᱟᱹᱞᱤᱭᱟ, ᱱᱚᱣᱟ ᱫᱚ ᱦᱟᱸᱜ ᱵᱟᱵᱚᱱ ᱢᱮᱱ ᱫᱟᱲᱮᱭᱟᱜ ᱠᱟᱱᱟ᱾ ᱡᱟᱦᱟᱸ ᱫᱚ ᱱᱚᱣᱟ ᱯᱳᱥᱴ ᱥᱮ ᱱᱚᱣᱟ ᱯᱷᱳᱴᱳ ᱪᱤᱛᱟᱹᱨ ᱡᱟᱦᱟᱸ ᱧᱮᱞᱚᱜ ᱠᱟᱱᱟ, ᱜᱟᱶ ᱵᱚᱭ 2 ᱤᱭᱩᱴᱩᱵᱽ ᱪᱮᱱᱮᱞ ᱨᱮ ᱟᱭᱟᱜ ᱯᱳᱥᱴ ᱨᱮ ᱰᱟᱞᱟᱣ ᱟᱠᱟᱫᱟ ᱥᱮ ᱫᱚᱦᱚ ᱟᱠᱟᱫᱟ ᱟᱨ ᱚᱸᱰᱮ ᱚᱞ ᱟᱠᱟᱫᱟ AIUSTA के सभी शिक्षकों हेमंत सोरेन से मुलाकात करते हुए। ᱟᱨ ᱚᱱᱟ ᱞᱟᱛᱟᱨ ᱨᱮ ᱡᱟᱦᱟᱸ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱛᱚ ᱟᱨ ᱚᱱᱟ ᱥᱟᱶ ᱛᱮᱜᱮ ᱟᱨ ᱢᱤᱫ ᱯᱷᱳᱴᱳᱭ ᱥᱮᱞᱮᱫ ᱟᱠᱟᱫᱟ, ᱡᱟᱦᱟᱸ ᱨᱮᱫᱚ ᱠᱚ ᱧᱮᱞᱚᱜ ᱠᱟᱱᱟ ᱦᱮᱢᱚᱱᱛ ᱥᱚᱨᱮᱱ ᱟᱨ ᱡᱟᱢᱟ ᱵᱤᱫᱷᱟᱱ ᱥᱚᱵᱷᱟ ᱨᱮᱱ ᱵᱤᱫᱷᱟᱭᱚᱠ ᱞᱩᱭᱤᱥ ᱢᱟᱨᱟᱱᱰᱤ ᱥᱟᱶᱛᱮ ᱟᱹᱰᱤᱜᱟᱱ ᱦᱚᱲ ᱠᱚ, ᱡᱟᱦᱟᱸ ᱫᱚ ᱱᱚᱣᱟ ᱪᱤᱛᱟᱹᱨ ᱨᱮᱠᱚ ᱧᱮᱞᱚᱜ ᱠᱟᱱᱟ᱾ ᱢᱮᱱᱠᱷᱟᱱ ᱱᱚᱣᱟ ᱱᱤᱭᱩᱡᱽ ᱥᱮ ᱱᱚᱣᱟ ᱯᱷᱳᱴᱳ ᱛᱤᱱᱟᱹᱜ ᱥᱟᱹᱨᱤᱭᱟ, ᱱᱚᱣᱟ ᱫᱚ ᱦᱟᱸᱜ ᱱᱤᱛ ᱫᱷᱟᱹᱨᱤᱡ ᱯᱩᱥᱴᱤ ᱵᱟᱝ ᱧᱟᱢ ᱟᱠᱟᱱᱟ ᱥᱮ GRD news ᱵᱟᱭ ᱯᱩᱥᱴᱤᱭᱮᱫ ᱠᱟᱱᱟ᱾ ᱢᱮᱱᱠᱷᱟᱱ ᱱᱚᱣᱟ ᱠᱷᱚᱵᱚᱨ ᱡᱩᱫᱤ ᱫᱩᱢᱠᱟ ᱥᱩᱨ ᱠᱚᱨᱮᱱ ᱦᱚᱲ ᱵᱚᱱ ᱧᱮᱞᱮᱜᱼᱟ, ᱮᱱᱠᱷᱟᱱ ᱠᱚᱢᱮᱱᱴ ᱠᱟᱛᱮ ᱯᱮ ᱞᱟᱹᱭ ᱛᱟᱵᱚᱱ ᱢᱟ ᱡᱮ ᱥᱟᱹᱨᱤᱜᱮ ᱚᱸᱰᱮ ᱫᱩᱢᱠᱟ ᱨᱮᱭᱟᱜ ᱨᱮᱞᱣᱮ ᱥᱴᱮᱥᱚᱱ ᱨᱮ ᱚᱞᱪᱤᱠᱤ ᱛᱮ ᱚᱞ ᱟᱠᱟᱱ ᱛᱟᱦᱮᱸᱫ, ᱚᱱᱟ ᱢᱮᱴᱟᱣ ᱠᱟᱛᱮ ᱫᱮᱣᱱᱟᱜᱽᱨᱤ ᱛᱮ ᱰᱩᱢᱠᱟᱹ ᱚᱞ ᱟᱠᱟᱱᱟ ᱥᱮ ᱪᱮᱫ ᱱᱚᱣᱟ ᱫᱚ ᱯᱷᱮᱠ ᱯᱷᱳᱴᱳ ᱠᱟᱱᱟ, ᱡᱟᱦᱟᱸ ᱫᱚ ᱟᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱧᱮᱞ ᱯᱮ ᱚᱱᱟ ᱥᱩᱨ ᱥᱩᱯᱩᱨ ᱨᱮᱱ ᱦᱚᱲ ᱟᱨ ᱞᱟᱹᱭ ᱛᱟᱵᱚᱱ ᱯᱮ᱾ ᱟᱨ ᱠᱷᱚᱵᱚᱨ ᱞᱮᱠᱟᱛᱮ ᱡᱟᱦᱟᱸ ᱫᱚ ᱜᱤᱨᱤᱰᱤ ᱡᱤᱞᱟ ᱨᱮ ᱢᱮᱱᱟᱜ ᱢᱟᱨᱟᱝ ᱵᱩᱨᱩ ᱨᱮ ᱵᱟᱦᱟ ᱵᱚᱸᱜᱟ ᱦᱩᱭ ᱥᱟᱹᱛ ᱮᱱᱟ, ᱡᱟᱦᱟᱸ ᱵᱟᱦᱟ ᱵᱚᱸᱜᱟ ᱨᱮᱫᱚ ᱫᱮᱥ ᱫᱤᱥᱚᱢ ᱥᱮ ᱡᱷᱟᱲᱠᱷᱚᱸᱰ ᱠᱷᱚᱱᱟᱜ ᱦᱚᱸ ᱵᱟᱦᱨᱮ ᱯᱚᱱᱚᱛ ᱠᱚᱨᱮᱱ ᱠᱷᱚᱱ ᱦᱚᱲ ᱜᱟᱫᱮᱞ ᱜᱟᱫᱮᱞ ᱠᱚ ᱡᱟᱣᱨᱟᱭᱮᱱᱟ ᱟᱨ ᱢᱟᱨᱟᱝ ᱵᱩᱨᱩ ᱨᱮ ᱢᱮᱱᱟᱜ ᱡᱩᱜᱽ ᱡᱟᱦᱮᱨ ᱛᱷᱟᱱ ᱨᱮ ᱵᱚᱸᱜᱟ ᱵᱩᱨᱩ ᱠᱚᱴᱷᱮᱱ ᱠᱚ ᱜᱚᱰ ᱡᱚᱦᱟᱨ ᱮᱱᱟ᱾ ᱥᱟᱶᱛᱮ ᱚᱸᱰᱮ ᱜᱚᱴᱟ ᱧᱤᱫᱟᱹ ᱦᱚᱞᱟᱱᱚᱜ ᱮᱱᱮᱡ ᱥᱮᱨᱮᱧ ᱛᱮ ᱛᱷᱩᱛᱤ ᱜᱟᱞᱢᱟᱨᱟᱣ ᱥᱮ ᱚᱸᱰᱮ ᱜᱟᱹᱠᱷᱩᱲᱟᱱ ᱜᱚᱢᱠᱮ ᱠᱚ ᱢᱟᱨᱟᱝ ᱵᱩᱨᱩ ᱤᱫᱤ ᱠᱟᱛᱮ ᱟᱹᱰᱤ ᱞᱮᱠᱟᱱ ᱠᱟᱛᱷᱟ ᱠᱚᱠᱚ ᱞᱟᱹᱭ ᱠᱮᱜᱼᱟ᱾ ᱥᱟᱶᱛᱮ ᱢᱟᱨᱟᱝ ᱵᱩᱨᱩ ᱨᱮ ᱡᱟᱦᱟᱸ ᱡᱮᱱ ᱦᱚᱲ ᱠᱚ ᱢᱮᱱᱟᱜ ᱟᱠᱟᱫ ᱠᱚ, ᱩᱱᱠᱩ ᱢᱟᱨᱟᱝ ᱵᱩᱨᱩ ᱨᱮ ᱥᱤᱢ ᱥᱩᱠᱨᱤ ᱵᱚᱸᱜᱟ ᱵᱩᱨᱩ ᱵᱚᱱᱫᱚ ᱚᱪᱚᱭ ᱨᱮᱭᱟᱜ ᱢᱤᱫ ᱯᱚᱱᱛᱷᱟ ᱠᱚ ᱪᱟᱹᱞᱩ ᱟᱠᱟᱫᱼᱟ ᱥᱮ ᱩᱱᱠᱩ ᱥᱚᱨᱠᱟᱨ ᱴᱷᱮᱱ ᱢᱟᱝ ᱠᱚ ᱫᱚᱦᱚᱭᱮᱫᱼᱟ᱾ ᱢᱮᱱᱠᱷᱟᱱ ᱱᱤᱛᱚᱜ ᱟᱹᱫᱤᱵᱟᱹᱥᱤ ᱜᱟᱛᱟᱠ ᱨᱮᱱ ᱦᱚᱲ ᱦᱚᱸ ᱱᱚᱣᱟ ᱠᱚ ᱠᱷᱚᱱ ᱥᱮ ᱱᱚᱰᱮ ᱢᱟᱨᱟᱝ ᱵᱩᱨᱩ ᱨᱮ ᱵᱟᱦᱟ ᱵᱚᱸᱜᱟ ᱨᱮ ᱥᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱠᱚ ᱢᱮᱱᱟᱜ, ᱚᱱᱟ ᱨᱮ ᱵᱟᱹᱞᱤ ᱯᱨᱚᱛᱷᱟ ᱥᱮ ᱥᱤᱢ ᱥᱩᱠᱨᱤ ᱵᱚᱸᱜᱟ ᱫᱚ ᱟᱹᱫᱤᱵᱟᱹᱥᱤ ᱥᱟᱱᱛᱟᱲ ᱠᱚᱣᱟᱜ ᱥᱮᱫᱟᱭ ᱠᱷᱚᱱ ᱠᱟᱱᱟ᱾ ᱱᱚᱣᱟ ᱤᱫᱤ ᱠᱟᱛᱮ ᱫᱟᱨᱟᱭ ᱠᱟᱱ 7 ᱢᱟᱨᱪ ᱦᱤᱞᱳᱜ ᱡᱷᱟᱲᱠᱷᱚᱸᱰ ᱯᱚᱱᱚᱛ ᱨᱮᱭᱟᱜ ᱡᱚᱛᱚ ᱡᱤᱞᱟ ᱠᱟᱨᱭᱟᱞᱚᱭ ᱨᱮ ᱜᱮᱭᱟᱯᱚᱱ ᱠᱚ ᱮᱢᱟ᱾ ᱥᱟᱶᱛᱮ 12 ᱢᱟᱨᱪ 2025 ᱦᱤᱞᱳᱜ ᱫᱤᱥᱚᱢ ᱨᱮᱱ ᱟᱹᱫᱤᱵᱟᱹᱥᱤ ᱥᱟᱱᱛᱟᱲ ᱦᱚᱲ ᱠᱚ ᱢᱟᱨᱟᱝ ᱵᱩᱨᱩ ᱨᱮ ᱢᱮᱱᱟᱜ ᱢᱟᱫᱷᱩᱵᱟᱱ ᱨᱮᱠᱚ ᱥᱮᱴᱮᱨᱚᱜ ᱞᱟᱹᱜᱤᱫ ᱟᱨ ᱱᱚᱣᱟ ᱠᱚ ᱠᱟᱛᱷᱟ ᱦᱚᱸᱠᱚ ᱞᱟᱹᱭ ᱠᱮᱜᱼᱟ ᱚᱸᱰᱮ᱾ ᱥᱟᱶᱛᱮ ᱱᱚᱣᱟ ᱵᱟᱦᱟ ᱯᱚᱨᱚᱵᱽ ᱨᱮ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱥᱮᱴᱮᱨ ᱞᱮᱱᱟ ᱟᱨ ᱟᱠᱚᱣᱟᱜ ᱫᱟᱢᱟᱱ ᱫᱟᱢᱟᱱ ᱠᱟᱛᱷᱟ ᱠᱚᱠᱚ ᱞᱟᱹᱭ ᱠᱮᱜᱼᱟ, ᱥᱟᱶᱛᱮ ᱥᱮᱨᱮᱧ ᱨᱩᱥᱤᱠᱟ ᱥᱮᱨᱮᱧ ᱫᱟᱨᱟᱭ ᱛᱮᱠᱚ ᱟᱸᱡᱚᱢᱟᱫ ᱠᱚᱣᱟ᱾ ᱟᱨ ᱱᱚᱣᱟ ᱵᱟᱦᱟ ᱯᱚᱨᱚᱵᱽ ᱨᱮ ᱠᱚ ᱥᱮᱴᱮᱨ ᱞᱮᱱᱟ ᱜᱟᱫᱮᱞ ᱜᱟᱫᱮᱞ ᱦᱟᱡᱟᱨ ᱦᱟᱡᱟᱨ ᱦᱚᱲ ᱠᱚ, ᱡᱮᱞᱮᱠᱟ ᱱᱩᱱᱩᱞᱟᱞ ᱢᱟᱨᱟᱱᱰᱤ, ᱢᱩᱠᱮᱥ RDX ᱴᱩᱰᱩ, ᱛᱟᱞᱥᱟ ᱢᱟᱹᱡᱷᱤ ᱵᱟᱵᱟ, ᱫᱩᱨᱜᱟᱪᱚᱨᱚᱱ ᱢᱩᱨᱢᱩ ᱟᱨ ᱥᱮᱨᱮᱧ ᱥᱤᱠᱟᱹᱨᱤᱭᱟᱹ ᱨᱚᱠ ᱥᱴᱟᱨ ᱥᱤᱝᱨᱟᱹᱭ ᱥᱚᱨᱮᱱ ᱜᱚᱢᱠᱮ ᱥᱟᱶᱛᱮ ᱟᱭᱢᱟ ᱱᱚᱝᱠᱟᱱ ᱜᱟᱹᱠᱷᱩᱲᱟᱱ ᱜᱚᱢᱠᱮ ᱠᱚᱠᱚ ᱥᱮᱴᱮᱨ ᱞᱮᱱᱟ ᱟᱨ ᱠᱚ ᱞᱟᱹᱭ ᱟᱸᱡᱚᱢᱟᱫ ᱠᱚᱣᱟ ᱫᱤᱥᱚᱢ ᱨᱮᱱ ᱦᱚᱲ ᱠᱚ᱾ ᱱᱚᱝᱠᱟ ᱜᱮ ᱫᱤᱱᱟᱹᱢ ᱦᱤᱞᱳᱜ ᱥᱟᱱᱛᱟᱞᱤ ᱛᱮ ᱠᱷᱚᱵᱚᱨ ᱧᱮᱞ ᱞᱟᱹᱜᱤᱫ ᱛᱮ ᱥᱟᱱᱛᱟᱞᱤ GRD news subscribe ᱛᱟᱵᱚᱱ ᱯᱮ ᱟᱨ ᱵᱷᱤᱰᱤᱭᱳ ᱯᱮ ᱠᱩᱥᱤᱭᱟᱜᱼᱟ ᱮᱱᱠᱷᱟᱱ ᱜᱟᱛᱮ ᱠᱚᱴᱷᱮᱱ ᱥᱮᱭᱟᱨ ᱛᱟᱵᱚᱱ ᱯᱮ, ᱞᱟᱭᱤᱠ ᱯᱮ ᱟᱨ ᱠᱚᱢᱮᱱᱴ ᱠᱟᱛᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨᱦᱚᱸ ᱵᱚᱱ ᱧᱟᱯᱟᱢᱟ ᱫᱚᱦᱲᱟ ᱵᱷᱤᱰᱤᱭᱳ ᱨᱮ᱾ ᱡᱚᱦᱟᱨ᱾